ᱯᱩᱭᱞᱩ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ᱾ ᱟᱨ ᱦᱟᱹᱠᱩ ᱵᱟᱹᱲᱥᱤ ᱧᱮᱧᱮᱞ ᱦᱟᱸᱜ ᱵᱚᱱ ᱦᱮᱡ ᱟᱠᱟᱱᱟ, ᱦᱟᱹᱠᱩ ᱵᱟᱹᱲᱥᱤ ᱫᱚ ᱵᱚᱱ ᱦᱮᱡ ᱟᱠᱟᱱᱟ᱾ ᱟᱹᱛᱩ ᱧᱩᱛᱩᱢ ᱦᱩᱭᱩᱜ ᱠᱟᱱᱟ ᱡᱚᱡᱚᱰᱤ ᱜᱳᱯᱤᱱᱟᱛᱷᱯᱩᱨ, ᱡᱷᱚᱨᱟᱰᱤ ᱥᱩᱨ ᱨᱮ ᱯᱟᱲᱟᱜ ᱠᱟᱱᱟ᱾ ᱟᱨ ᱱᱚᱣᱟ ᱢᱤᱫᱴᱤᱡ ᱱᱟᱣᱟ ᱵᱤᱡᱽᱱᱮᱥ ᱴᱨᱤᱠ ᱠᱟᱱᱟ᱾ ᱵᱤᱡᱽᱱᱮᱥ ᱴᱨᱤᱠ ᱫᱚ ᱱᱚᱝᱠᱟᱱᱟᱜ ᱠᱟᱱᱟ, ᱱᱚᱣᱟ ᱫᱚ ᱱᱚᱰᱮ ᱫᱚ ᱱᱟᱦᱟᱜ ᱚᱱᱮ ᱰᱷᱚᱰᱟ ᱞᱮᱠᱟᱱᱟᱜ ᱠᱟᱱᱟ, ᱰᱷᱚᱰᱟ ᱢᱟ ᱵᱟᱝ, ᱟᱦᱟᱨ ᱞᱮᱠᱟᱜᱮ, ᱠᱤᱪᱷᱩ ᱦᱩᱰᱤᱧ ᱫᱷᱟᱨᱟ ᱜᱮᱭᱟ, ᱩᱱᱟᱹᱜ ᱦᱚᱸ ᱵᱟᱭ ᱥᱮᱬᱟᱣᱟ᱾ ᱱᱚᱰᱮ ᱫᱚ ᱱᱟᱦᱟᱜ ᱚᱱᱟ ᱡᱟᱞᱟᱢ ᱛᱮ ᱜᱚᱡ ᱥᱤᱥᱴᱮᱢ ᱫᱚ ᱵᱟᱹᱱᱩᱜ ᱟᱹᱱᱤᱡ, ᱱᱚᱰᱮ ᱫᱚ ᱵᱟᱹᱲᱥᱤ ᱛᱮ ᱜᱚᱡ ᱥᱤᱥᱴᱮᱢ᱾ ᱵᱟᱹᱲᱥᱤ ᱨᱮᱱᱟᱜ ᱯᱷᱤ ᱱᱟᱦᱟᱜ ᱠᱚ ᱤᱫᱤᱭᱟ 100 ᱴᱟᱠᱟ, ᱟᱨ 1 ᱜᱷᱚᱱᱴᱟ ᱟᱫᱷᱟ ᱜᱮ ᱱᱟᱦᱟᱜ ᱵᱟᱹᱲᱥᱤ ᱫᱚ᱾ ᱵᱟᱨ ᱯᱮ ᱫᱷᱟᱣ ᱠᱚ ᱵᱟᱹᱲᱥᱤ ᱵᱟᱲᱟ ᱠᱮᱫ ᱠᱚᱜᱮᱭᱟ, ᱟᱫᱚ ᱮᱱᱛᱮ ᱨᱮᱦᱚᱸ ᱟᱨ ᱱᱟᱦᱟᱜ ᱛᱮᱦᱮᱧ ᱜᱩᱨᱩᱵᱟᱨ ᱠᱟᱱᱟ, ᱛᱮᱦᱮᱧ ᱦᱚᱸᱠᱚ ᱵᱟᱹᱲᱥᱤᱭᱮᱫ ᱠᱚᱣᱟ᱾ ᱚᱠᱟ ᱛᱮᱠᱚ ᱫᱩᱲᱩᱵ ᱯᱮᱨᱮᱡ ᱟᱠᱟᱱᱟ᱾ ᱦᱳᱭ, ᱧᱮᱞ ᱤᱫᱤᱭᱮᱫᱼᱟ ᱵᱚᱱ ᱦᱟᱸᱜ ᱚᱠᱚᱭ ᱠᱚ ᱪᱮᱫ ᱞᱮᱠᱟ ᱠᱚ ᱵᱟᱹᱲᱥᱤ ᱫᱟᱲᱮᱭᱟᱠᱚ ᱠᱟᱱᱟ, ᱛᱤᱱᱟᱹᱜ ᱥᱮᱬᱟ ᱥᱮᱬᱟ ᱫᱷᱟᱹᱨᱤᱡ ᱠᱚ ᱵᱟᱹᱲᱥᱤ ᱫᱟᱲᱮᱭᱟᱠᱚ ᱠᱟᱱᱟ, ᱚᱱᱟ ᱠᱷᱚᱱᱟᱜ ᱵᱚᱱ ᱧᱮᱞᱟ᱾ ᱯᱩᱨᱟᱹ ᱜᱚᱴᱟ ᱠᱚ ᱫᱩᱲᱩᱵ ᱯᱮᱨᱮᱡ ᱟᱠᱟᱱᱟ ᱛᱟᱵᱚᱱ᱾ ᱥᱮᱬᱟ ᱦᱟᱹᱠᱩ ᱠᱟᱱᱟ᱾ ᱦᱟᱱᱛᱮ ᱱᱟᱛᱮ ᱫᱚ᱾ ᱦᱟᱹᱡᱨᱤᱭᱮᱱᱟᱭ ᱱᱩᱭ ᱫᱚ᱾ ᱛᱤᱱᱟᱹᱜ ᱮ ᱜᱮᱨ ᱠᱟᱜ ᱫᱚ᱾ ᱦᱟᱹᱱᱤ, ᱦᱟᱹᱱᱤ, ᱦᱟᱹᱱᱤ ᱢᱮᱱᱟᱭ ᱫᱚ᱾ ᱦᱟᱹᱱᱤ ᱛᱟᱹᱠᱤᱱ ᱢᱮᱱᱟᱭᱟ ᱵᱚᱞᱚ ᱥᱟᱶ᱾ ᱪᱮᱫ ᱞᱮᱠᱟ ᱱᱩᱭ ᱮᱢ ᱢᱟ ᱵᱟᱭ ᱜᱟᱱᱚᱜᱼᱟ ᱪᱮ? ᱤᱫᱤ ᱜᱮ᱾ ᱦᱳᱭ, ᱯᱩᱭᱥᱟᱹ ᱫᱚ᱾ ᱛᱩᱞᱤᱭᱟᱢ? ᱟᱞᱚᱢ ᱛᱩᱞᱤᱭᱟ ᱵᱟᱹᱵᱩ᱾ ᱤᱭᱟᱹ ᱠᱟᱱᱟ᱾ ᱱᱚᱛᱮ ᱥᱩᱨ ᱢᱮ, ᱥᱩᱨ ᱢᱮ᱾ ᱪᱮᱫ ᱞᱮᱠᱟᱱᱟᱜ ᱠᱚ ᱥᱟᱵᱮ ᱱᱟᱜ ᱵᱟᱠᱚ ᱧᱮᱞᱚᱜ ᱠᱟᱱ ᱛᱚ ᱥᱩᱨ ᱥᱮᱫ ᱨᱮ᱾ ᱟᱹᱰᱤ ᱢᱟᱨᱟᱝᱤᱡ ᱠᱟᱱᱟᱭ᱾ ᱟᱹᱰᱤ ᱢᱟᱨᱟᱝᱤᱡ ᱠᱟᱱᱟᱭ᱾ ᱩᱱᱠᱤ ᱯᱤᱪᱷᱚᱱ ᱪᱟᱞᱟᱣ ᱮᱱ ᱥᱮ? ᱩᱱᱤ ᱠᱟᱱᱟᱭ᱾ ᱮᱭ! ଏମିତି ଧରି ସିନା, ଧରି ନାଇଁ ପାରବେ। ଛିଡ଼େଇ ଦେବ। ଗୋଟେ ମାରଲା। ᱵᱟᱹᱲᱥᱤ ᱛᱮᱜᱮ ᱡᱟᱦᱟᱸ᱾ ᱵᱟᱹᱵᱩ, ᱵᱟᱹᱵᱩ, ᱮᱭ᱾ ᱪᱚᱞᱚ, ᱪᱚᱞᱚ, ᱚᱲᱟᱜ ᱪᱚᱞᱚ᱾ ᱪᱚᱞ, ᱪᱚᱞ, ᱪᱚᱞ᱾ ᱵᱟᱝ, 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 ᱵᱟᱝ᱾ ᱧᱮᱞ ᱧᱚᱜ ᱜᱮᱭᱟ ᱵᱚᱱ ᱠᱟᱹᱡ, ᱛᱤᱱᱟᱹᱜ ᱥᱮᱬᱟᱭ ᱠᱟᱱᱟ᱾ ᱟᱹᱰᱤ ᱢᱟᱨᱟᱝ ᱫᱚ᱾ ᱜᱩᱲᱭᱟᱹᱣ ᱟᱹᱪᱩᱨ ᱟᱠᱟᱱᱟᱭ᱾ ᱵᱟᱝ, ᱚᱸᱰᱮ ᱫᱟᱹᱲᱦᱤᱭᱟᱹ ᱨᱮ ᱛᱟᱠᱚ ᱯᱟᱣᱟᱨ ᱛᱟᱠᱚ᱾ ᱱᱚᱣᱟ ᱠᱚᱨᱮ ᱯᱩᱨᱟᱹ ᱢᱟ ᱚᱠᱚᱭ ᱵᱟᱹᱲᱥᱤ ᱠᱟᱱᱟ, ᱫᱮᱭᱟ ᱥᱮᱫ ᱠᱚ ᱵᱟᱹᱲᱥᱤ ᱠᱟᱱᱟ᱾ ᱟᱪᱪᱷᱟ, ᱥᱟᱵᱮ ᱢᱮ᱾ ᱥᱟᱵᱮ ᱢᱮ, ᱥᱟᱵᱮ, ᱥᱟᱵᱮ, ᱥᱟᱵᱮ᱾ ᱵᱟᱱᱟᱨ ᱛᱤ ᱛᱮ᱾ ᱵᱟᱱᱟᱨ ᱛᱤ ᱛᱮ᱾ ᱛᱟᱯᱚᱜ ᱛᱮ ᱟᱹᱰᱤ ᱪᱮᱦᱨᱟ ᱧᱟᱢᱚᱜ ᱠᱟᱱᱟ᱾ ᱱᱟ, ᱥᱟᱵ ᱢᱮ᱾ ᱮ ᱱᱤᱭᱟᱹ ᱧᱮᱞ ᱢᱮ, ᱥᱟᱵ ᱩᱰᱩᱠ ᱜᱚᱫ ᱠᱮᱫᱮᱭᱟ᱾ ᱢᱟ, ᱢᱟ᱾ ᱵᱟᱨ ᱦᱚᱲ ᱠᱤᱱ ᱛᱤᱱᱟᱹᱜ ᱥᱮᱬᱟ ᱧᱚᱜ ᱵᱟᱹᱲᱥᱤ ᱟᱠᱟᱫᱮ᱾ ᱱᱚᱛᱮ ᱟᱹᱜᱩ ᱧᱚᱜ ᱢᱮ ᱵᱟᱹᱵᱩ ᱠᱚᱲᱟ ᱛᱟᱢ᱾ ᱢᱟ ᱦᱟᱱᱮ᱾ ᱚᱠᱟᱭᱮᱱᱟᱭ? ᱱᱩᱭ ᱛᱟᱨᱟ ᱦᱟᱹᱠᱩ᱾ ᱵᱚᱫᱚᱞᱮᱢ ᱞᱚᱜᱚᱱ, ᱟᱹᱰᱤ ᱞᱚᱜᱚᱱ᱾ ᱟᱹᱰᱤ ᱞᱚᱜᱚᱱ ᱵᱚᱫᱚᱞᱮᱢ᱾ ᱥᱮᱬᱟ ᱠᱚ ᱱᱟᱦᱟᱜ ᱮᱢ ᱧᱟᱢ ᱠᱚᱣᱟ ᱱᱤᱛᱚᱜ ᱫᱚ, ᱚᱱᱟ ᱪᱟᱨᱟ ᱟᱲᱟᱜ ᱧᱚᱜᱟᱜ ᱢᱮ᱾ ᱩᱱᱟᱹᱜ ᱠᱤᱱ ᱵᱟᱹᱵᱩ ᱠᱚᱲᱟ ᱩᱱᱟᱹᱜ ᱠᱤᱱ ᱵᱟᱹᱲᱥᱤ ᱜᱚᱫ ᱠᱮᱫᱮᱭᱟ ᱩᱱᱤ ᱠᱩᱲᱤ ᱠᱤᱱ᱾ ᱟᱹᱰᱤ ᱢᱚᱡᱟ ᱠᱚ ᱵᱟᱹᱲᱥᱤᱭᱮᱫ ᱠᱚᱣᱟ, ᱨᱟᱹᱥᱠᱟᱹ ᱜᱮ᱾ ᱟᱨ ᱟᱵᱚ ᱫᱚ ᱱᱟᱦᱟᱜ ᱠᱷᱟᱹᱞᱤ ᱧᱮᱧᱮᱞ ᱜᱮᱵᱚᱱ ᱦᱮᱡ ᱟᱠᱟᱱ, ᱱᱚᱝᱠᱟ ᱵᱟᱹᱲᱥᱤ ᱠᱚᱫᱚ ᱵᱟᱝᱜᱮ᱾ ᱮ, ᱱᱚᱛᱮ ᱨᱮ ᱦᱤᱡᱩᱜ ᱢᱮ᱾ ᱯᱟᱲᱟᱜ ᱠᱟᱱᱟ᱾ खतरनाक। से क्या है? ᱯᱮᱭᱟ, ᱯᱮᱭᱟ᱾ ᱱᱚᱛᱮ ᱧᱚᱜ ᱢᱮ, ᱛᱟᱞᱟ ᱥᱮᱫ ᱨᱮ᱾ ᱪᱟᱯᱟᱫ ᱡᱚᱞᱟᱱ ᱠᱚᱫᱚ ᱜᱟᱹᱦᱤᱨ ᱜᱮᱭᱟ ᱥᱮ ᱵᱟᱠᱚ ᱤᱭᱟᱹᱜᱼᱟ, ᱵᱟᱠᱚ ᱛᱚᱯᱟᱜ ᱢᱮᱥᱟᱜᱼᱟ? ᱠᱟᱹᱡ ᱠᱟᱹᱡ ᱛᱮ ᱛᱟᱵᱚᱱ ᱱᱤᱛᱚᱜ ᱫᱚ ᱱᱟᱦᱟᱜ ᱠᱚ ᱚᱰᱚᱠ ᱡᱟᱣᱨᱟ ᱤᱫᱤᱭᱮᱱᱟ, ᱵᱷᱟᱜᱟᱣ ᱤᱫᱤᱜ ᱠᱟᱱᱟ ᱠᱚ᱾ ᱴᱟᱭᱤᱢ ᱠᱚᱫᱚ ᱱᱟᱦᱟᱜ ᱚᱱᱠᱟ ᱫᱚ ᱦᱩᱭ ᱪᱟᱵᱟ ᱟᱠᱟᱱᱟ᱾ ᱟᱨ ᱱᱚᱜᱼᱚ ᱱᱚᱝᱠᱟ ᱛᱟᱵᱚᱱ ᱱᱚᱣᱟ ᱫᱚ ᱱᱟᱦᱟᱜ ᱠᱤᱪᱷᱤ ᱜᱟᱱ ᱱᱤᱛᱚᱜ ᱫᱚ ᱱᱟᱦᱟᱜ ᱠᱚ ᱵᱷᱟᱜᱟᱣ ᱤᱫᱤ ᱜᱚᱫᱚᱜ ᱠᱟᱱᱟ᱾ ᱟᱨ ᱱᱚᱣᱟ ᱵᱤᱡᱽᱱᱮᱥ ᱦᱚᱸ ᱱᱟᱦᱟᱜ ᱟᱹᱰᱤ ᱠᱚᱲᱟ ᱜᱮ, ᱱᱟᱣᱟ ᱵᱤᱡᱽᱱᱮᱥ ᱠᱟᱱᱟ ᱱᱚᱣᱟ ᱫᱚ᱾ ᱠᱷᱟᱹᱞᱤ ᱪᱟᱭᱱᱟ ᱦᱟᱹᱠᱩ ᱟᱨ ᱟᱲᱟᱜ ᱦᱟᱹᱠᱩ ᱠᱚ ᱧᱟᱢ ᱵᱟᱲᱟᱜ ᱠᱟᱱ ᱜᱮᱭᱟ᱾ ᱟᱨ ᱚᱱᱮ ᱤᱱᱠᱟᱹ ᱢᱟᱹᱜᱽᱨᱤ ᱥᱮᱬᱟ ᱠᱚ, ᱟᱹᱰᱤ ᱢᱟᱨᱮ ᱢᱟᱨᱮ ᱠᱚ ᱠᱟᱱᱟ ᱠᱚ ᱩᱱᱠᱩ ᱦᱟᱹᱠᱩ ᱠᱚᱫᱚ᱾ ᱡᱟᱦᱟᱸᱭ ᱠᱚᱠᱚ ᱵᱟᱹᱲᱥᱤ ᱫᱟᱲᱮ ᱦᱚᱲ ᱠᱚᱫᱚ ᱠᱚ ᱵᱟᱹᱲᱥᱤᱭᱮᱫ ᱠᱚᱜᱮᱭᱟ, ᱟᱨ ᱵᱟᱝ ᱠᱟᱱ ᱦᱚᱲ ᱠᱚᱫᱚ ᱠᱷᱟᱹᱞᱤ ᱥᱟᱫᱟ ᱥᱤᱫᱟᱹ ᱜᱮ᱾ ᱚᱱᱠᱟ ᱫᱚ ᱱᱟᱦᱟᱜ ᱚᱠᱚᱭ ᱦᱚᱸ ᱠᱷᱟᱹᱞᱤ ᱫᱚ ᱵᱟᱠᱚ ᱠᱷᱟᱹᱞᱤ ᱟᱠᱟᱱᱟ, ᱡᱚᱛᱚ ᱦᱚᱲ ᱜᱮᱠᱚ ᱵᱟᱹᱲᱥᱤ ᱟᱠᱟᱫ ᱠᱚᱣᱟ᱾ ᱟᱨ ᱱᱤᱭᱟᱹ ᱢᱟᱲᱟᱝ ᱵᱟᱨ ᱯᱮ ᱫᱷᱟᱣ ᱦᱩᱭ ᱟᱠᱟᱱ ᱫᱚ, ᱚᱱᱟ ᱠᱚᱨᱮ ᱠᱚ ᱤᱫᱤ ᱵᱟᱲᱟ ᱧᱚᱜ ᱠᱟᱱᱟ᱾ ᱱᱚᱰᱮ ᱫᱚ ᱱᱟᱦᱟᱜ ᱱᱤᱭᱟᱹ ᱫᱷᱟᱣ ᱜᱮ ᱢᱩᱪᱟᱹᱫ ᱵᱟᱹᱲᱥᱤ ᱠᱟᱱᱟ᱾ ᱩᱱᱤ ᱢᱟᱹᱞᱤᱠ ᱥᱟᱞᱟᱜ ᱜᱮᱵᱚᱱ ᱠᱟᱛᱷᱟᱭᱮᱱᱟ, ᱱᱤᱭᱟᱹ ᱫᱷᱟᱣ ᱜᱮ ᱱᱟᱦᱟᱜ ᱢᱩᱪᱟᱹᱫ ᱠᱟᱱᱟ᱾ ᱚᱱᱟ ᱤᱫᱤᱛᱮ, ᱟᱨ ᱱᱤᱭᱟᱹ ᱢᱟᱲᱟᱝ ᱵᱟᱨ ᱯᱮ ᱫᱷᱟᱣ ᱠᱚ ᱵᱟᱹᱲᱥᱤ ᱟᱠᱟᱫ ᱠᱚᱣᱟ ᱪᱮ, ᱚᱱᱟ ᱤᱫᱤᱛᱮ ᱱᱟᱦᱟᱜ ᱱᱤᱛᱚᱜ ᱡᱩᱫᱤ ᱟᱨᱦᱚᱸ ᱠᱚ ᱮᱱᱴᱨᱤ ᱠᱟᱛᱮᱫ ᱠᱚ ᱵᱟᱹᱲᱥᱤ ᱠᱚᱣᱟ, ᱮᱱᱠᱷᱟᱱ ᱫᱚ ᱵᱟᱠᱚ ᱧᱟᱢ ᱠᱚᱣᱟ᱾ ᱛᱟᱨᱯᱚᱨᱮ ᱱᱤᱭᱟᱹ ᱠᱚ ᱦᱟᱱᱟ ᱱᱚᱣᱟ ᱦᱩᱭᱩᱜᱼᱟ᱾ ᱚᱱᱟ ᱤᱫᱤᱛᱮ ᱢᱮᱱᱮᱫᱼᱟᱭ, ᱚᱱᱠᱟᱭ ᱢᱮᱱᱮᱫ ᱛᱟᱦᱮᱸᱫ ᱟᱵᱚ ᱠᱩᱞᱦᱤ ᱫᱚ, ᱡᱮ ᱤᱱᱟᱹᱜ ᱫᱷᱟᱨᱟ ᱜᱮ ᱱᱟᱦᱟᱜ ᱱᱤᱭᱟᱹ ᱯᱚᱨᱮ ᱫᱚ᱾ ᱴᱷᱤᱠ ᱜᱮᱭᱟ ᱛᱚᱵᱮ, ᱚᱱᱮ ᱚᱱᱠᱟ ᱵᱟᱹᱲᱥᱤ ᱠᱚ ᱢᱟᱵᱚᱱ ᱧᱮᱞ ᱵᱟᱲᱟ ᱠᱮᱫ ᱠᱚᱜᱮᱭᱟ᱾ ᱢᱤᱫ ᱦᱚᱲ ᱫᱚ ᱱᱟᱦᱟᱜ 4-5 ᱠᱤᱞᱳ ᱜᱟᱱᱤᱡ ᱵᱟᱹᱲᱥᱤ ᱠᱟᱫᱟᱭ, ᱟᱨ ᱢᱤᱫ ᱦᱚᱲ ᱫᱚ 2.5-3 ᱤᱱᱛᱮ ᱫᱷᱟᱨᱟᱭᱤᱡ᱾ ᱟᱨ ᱱᱚᱣᱟ ᱵᱞᱚᱜ ᱫᱚ ᱛᱚᱵᱮ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾